ᱦᱮᱞᱳ ᱜᱟᱛᱮ ᱠᱚ, ᱡᱚᱦᱟᱨ᱾ ᱤᱧᱟᱹᱜ ᱤᱭᱩᱴᱩᱵᱽ ᱪᱮᱱᱮᱞ ᱨᱮᱧ ᱟᱛᱟᱝ ᱮᱫ ᱵᱚᱱ ᱠᱟᱱᱟ᱾ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱟᱨ ᱤᱧ ᱥᱚᱢᱟᱱ ᱨᱮᱱ ᱠᱚᱫᱚ ᱡᱚᱦᱟᱨ ᱡᱚᱦᱟᱨ᱾ ᱛᱤᱦᱤᱧ ᱫᱚ ᱛᱮᱡᱽᱯᱩᱨ ᱢᱮᱰᱤᱠᱮᱞ ᱠᱚᱞᱮᱡᱽ ᱛᱮᱧ ᱥᱮᱱᱚᱜ ᱠᱟᱱᱟ᱾ ᱮᱱᱛᱮ ᱚᱸᱰᱮ ᱟᱞᱮᱨᱮᱱ ᱢᱤᱫᱴᱮᱱ ᱨᱩᱣᱟᱹ ᱦᱚᱲ ᱢᱮᱱᱟᱭᱟ ᱟᱨ ᱩᱱᱤ ᱦᱤᱨᱤ ᱞᱟᱹᱜᱤᱫ᱾ ᱱᱤᱛ ᱫᱚ ᱵᱟᱥ ᱨᱮᱞᱤᱧ ᱫᱮᱡ ᱠᱟᱱᱟ, ᱥᱮᱱᱚᱜ ᱠᱟᱱᱟ᱾ ᱱᱚᱜᱼᱚᱭ ᱯᱷᱮᱰ ᱮᱱᱟᱞᱤᱧ᱾ ᱦᱚᱥᱯᱤᱴᱟᱞ ᱥᱮᱫ ᱞᱤᱧ ᱵᱚᱞᱚᱜ ᱠᱟᱱᱟ᱾ ᱛᱤᱱᱟᱹᱜ ᱰᱷᱮᱨ ᱮᱢᱵᱩᱞᱮᱱᱥ ᱠᱚ ᱤᱫᱤ ᱠᱟᱜᱼᱟ᱾ ᱱᱤᱛ ᱫᱚ ᱦᱚᱥᱯᱤᱴᱟᱞ ᱛᱮᱞᱤᱧ ᱵᱚᱞᱚᱜ ᱠᱟᱱᱟ᱾ ᱥᱤᱲᱦᱤ ᱨᱮ ᱫᱮᱡᱚᱜ ᱠᱟᱱᱟ, ᱪᱚᱴ ᱛᱮ ᱨᱟᱠᱟᱵᱚᱜ ᱠᱟᱱᱟ᱾ ᱟᱹᱰᱤ ᱪᱚᱴ ᱥᱤᱲᱦᱤ ᱦᱚᱸ᱾ ᱟᱹᱰᱤ ᱢᱟᱨᱟᱝ, ᱟᱹᱰᱤ ᱞᱟᱹᱴᱩ ᱦᱚᱥᱯᱤᱴᱟᱞ᱾ ᱱᱤᱛ ᱫᱚ ᱨᱟᱱ ᱠᱤᱨᱤᱧ ᱦᱩᱭᱩᱜ ᱠᱟᱱᱟ᱾ ᱢᱮᱢᱳᱨᱤ ᱛᱟᱦᱮᱱᱟ, ᱫᱚᱦᱚ ᱠᱟᱜ ᱦᱩᱭᱩᱜᱼᱟ᱾ ᱚᱱᱟᱛᱮ ᱚᱲᱟᱜ ᱥᱮᱱᱚᱜ ᱞᱟᱹᱜᱤᱫ ᱤᱧ ᱥᱟᱯᱲᱟᱜ ᱠᱟᱱᱟ᱾ ᱚᱲᱟᱜ ᱛᱮ ᱥᱮᱱᱚᱜ ᱞᱮ ᱥᱟᱯᱲᱟᱜ ᱠᱟᱱᱟ ᱱᱤᱛᱚᱜ ᱫᱚ᱾ ᱱᱤᱛᱚᱜ ᱫᱚ ᱥᱟᱯᱲᱟᱣ ᱥᱟᱯᱲᱟᱣᱟᱱ ᱛᱮ ᱚᱱᱟ ᱞᱤᱠ ᱴᱷᱮᱡ ᱞᱮ ᱪᱟᱞᱟᱜ ᱠᱟᱱᱟ᱾ ᱱᱤᱛᱚᱜ ᱫᱚ ᱮᱢᱵᱩᱞᱮᱱᱥ ᱨᱮᱞᱮ ᱫᱮᱡ ᱠᱟᱱᱟ ᱟᱨ ᱮᱢᱵᱩᱞᱮᱱᱥ ᱛᱮᱞᱮ ᱪᱟᱞᱟᱜᱼᱟ᱾ ᱚᱲᱟᱜ ᱞᱮ ᱪᱟᱞᱟᱜ ᱠᱟᱱᱛᱮ ᱟᱹᱰᱤ ᱨᱟᱹᱥᱠᱟᱹ ᱠᱚ ᱞᱟᱸᱫᱟᱭᱮᱫ ᱛᱟᱞᱮᱭᱟ᱾ ᱱᱚᱝᱠᱟᱱ ᱥᱚᱢᱚᱭ ᱫᱚ ᱚᱱᱠᱟ ᱜᱮ ᱢᱚᱡᱚᱜᱼᱟ᱾ ᱟᱹᱰᱤ ᱥᱟᱺᱜᱤᱧ ᱰᱟᱦᱟᱨ, ᱟᱹᱰᱤ ᱵᱷᱤᱲ, ᱦᱟᱭ ᱨᱮ ᱵᱟᱯ ᱨᱮ ᱵᱟᱯ᱾ ᱟᱹᱰᱤ ᱥᱟᱺᱜᱤᱧ ᱰᱟᱦᱟᱨ, ᱢᱚᱴᱟᱢᱩᱴᱤ 12 ᱜᱷᱚᱱᱴᱟ ᱱᱤᱛ ᱫᱚ ᱟᱹᱛᱩ ᱞᱮ ᱛᱤᱭᱳᱜ ᱠᱮᱫᱟ᱾ ᱛᱤᱭᱳᱜ ᱠᱮᱫᱟ, ᱜᱟᱹᱰᱤ ᱠᱷᱚᱱ ᱞᱮ ᱯᱷᱮᱰᱚᱜ ᱠᱟᱱᱟ᱾ ᱴᱟᱯᱞᱟ ᱴᱩᱯᱞᱟᱣᱟᱱ ᱛᱮ ᱱᱤᱛᱚᱜ ᱫᱚᱞᱮ ᱯᱷᱮᱰᱚᱜ ᱠᱟᱱᱟ᱾ ᱯᱷᱮᱰ ᱞᱟᱜᱮ ᱞᱟᱜᱮ ᱯᱮᱲᱟ ᱠᱚᱞᱮ ᱧᱟᱢ ᱠᱮᱫ ᱠᱚᱣᱟ᱾ ᱯᱷᱮᱰ ᱱᱤᱛᱚᱜ ᱫᱚ ᱚᱲᱟᱜ ᱥᱮᱫ ᱞᱮ ᱥᱮᱱᱚᱜᱼᱟ᱾ ᱱᱤᱛ ᱫᱚ ᱚᱲᱟᱜ ᱞᱮ ᱛᱤᱭᱳᱜ ᱠᱮᱫᱟ᱾ ᱱᱚᱜᱼᱚᱭ ᱚᱲᱟᱜ ᱞᱮ ᱵᱚᱞᱚᱭᱮᱱᱟ᱾ ᱯᱤᱸᱰᱟᱹ ᱥᱮᱫ ᱞᱮ ᱨᱟᱠᱟᱵᱚᱜ ᱞᱟᱹᱜᱤᱫᱚᱜ ᱠᱟᱱᱟ᱾ ᱢᱟ ᱛᱚᱵᱮ, ᱵᱟᱭ ᱵᱟᱭ᱾